ᱪᱚᱨᱚᱠ ᱪᱤᱠᱟᱹᱲ ᱨᱮᱱ ᱦᱤᱨᱳᱭᱤᱱ ᱥᱚᱞᱢᱟ ᱫᱤᱫᱤ ᱥᱟᱭᱵᱟᱨ ᱛᱷᱟᱱᱟ ᱨᱮ ᱠᱮᱥ ᱟᱭ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱚᱞᱢᱟ ᱫᱤᱫᱤ ᱥᱟᱭᱵᱟᱨ ᱛᱷᱟᱱᱟ ᱨᱮ ᱠᱮᱥ ᱟᱭ, ᱪᱮᱫ ᱠᱷᱟᱹᱛᱤᱨ ᱛᱮ ᱠᱮᱥ ᱟᱭ, ᱚᱠᱚᱭ ᱠᱮᱥ ᱟᱭᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱵᱮᱱ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱚᱞᱢᱟ ᱫᱤᱫᱤ ᱫᱚ ᱢᱤᱫᱴᱮᱱ ᱚᱱᱠᱟᱱᱤᱡ ᱦᱤᱨᱳᱭᱤᱱ ᱠᱟᱱᱟᱭ ᱡᱟᱦᱟᱸ ᱫᱚ ᱟᱵᱚ ᱥᱟᱱᱛᱷᱟᱞᱤ ᱤᱱᱰᱟᱥᱴᱨᱤ ᱨᱮᱱ ᱯᱚᱯᱩᱞᱟᱨ ᱦᱤᱨᱳᱭᱤᱱ ᱢᱮᱱᱛᱮ ᱵᱚᱱ ᱵᱟᱲᱟᱭᱮᱭᱟ᱾ ᱪᱮᱫᱟᱜ ᱥᱮ ᱪᱚᱨᱚᱠ ᱪᱤᱠᱟᱹᱲ ᱠᱷᱚᱱ ᱞᱟᱹᱭ ᱠᱟᱛᱮ ᱡᱩᱨᱤ ᱯᱷᱤᱞᱢ ᱛᱟᱠ ᱡᱚᱛᱚ ᱯᱷᱤᱞᱢ ᱜᱮ ᱱᱩᱭᱟᱜ ᱫᱚ ᱥᱩᱯᱟᱨ ᱦᱤᱴ ᱢᱮᱱᱟᱜ ᱛᱟᱭᱟ᱾ ᱟᱨ 2025-26 ᱨᱮᱦᱚᱸ ᱢᱤᱫᱴᱮᱱ ᱯᱷᱤᱞᱢ ᱟᱨ ᱵᱟᱨᱭᱟ ᱯᱮᱭᱟ ᱮᱞᱵᱟᱢ ᱵᱷᱤᱰᱤᱭᱳ ᱵᱚᱱ ᱧᱮᱞ ᱧᱟᱢ ᱛᱟᱭᱟ᱾ ᱞᱮᱠᱤᱱ ᱜᱟᱛᱮ ᱠᱚ, 2025 ᱨᱮ ᱩᱱᱤᱭᱟᱜ ᱞᱟᱭᱤᱯᱷ ᱨᱮ ᱪᱮᱫ ᱚᱱᱠᱟᱱᱟᱜ ᱜᱷᱚᱴᱱᱟ ᱜᱷᱟᱴᱟᱣᱱᱟ ᱡᱟᱦᱟᱸ ᱣᱟᱡᱟ ᱛᱮ ᱩᱱᱤ ᱫᱚ ᱥᱟᱭᱵᱟᱨ ᱛᱷᱟᱱᱟ ᱪᱟᱞᱟᱜ ᱦᱩᱭᱩᱜ ᱠᱟᱱ ᱛᱟᱭᱟ, ᱫᱮᱞᱟ ᱵᱚᱱ ᱵᱟᱲᱟᱭᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱮᱛᱟᱨ ᱫᱚ AI ᱨᱮᱱᱟᱜ ᱡᱟᱢᱟᱱᱟ ᱠᱟᱱᱟ᱾ ᱟᱨ AI ᱭᱟᱱᱤ ᱟᱨᱴᱤᱯᱷᱤᱥᱤᱭᱟᱞ ᱤᱱᱴᱮᱞᱤᱡᱮᱱᱥ ᱠᱮ ᱛᱷᱨᱩ ᱟᱢ ᱠᱳᱭ ᱵᱷᱤ ᱵᱷᱤᱰᱤᱭᱳ ᱥᱮ ᱯᱷᱳᱴᱳ ᱵᱚᱦᱩᱛ ᱤᱡᱤᱞᱤ ᱛᱟᱨᱤᱠᱟ ᱛᱮᱢ ᱮᱰᱤᱴ ᱫᱟᱲᱮᱭᱟᱜᱼᱟ᱾ ᱥᱚᱞᱢᱟ ᱫᱤᱫᱤ ᱱᱚᱣᱟ ᱫᱤᱱ ᱥᱳᱥᱟᱞ ᱢᱤᱰᱤᱭᱟ ᱨᱮ ᱠᱟᱯᱷᱤ ᱡᱟᱹᱥᱛᱤ ᱮᱠᱴᱤᱵᱷ ᱢᱮᱱᱟᱭᱟ ᱟᱨ ᱥᱳᱥᱟᱞ ᱢᱤᱰᱤᱭᱟ ᱯᱞᱮᱴᱯᱷᱚᱨᱢ ᱨᱮ ᱢᱚᱡᱽ ᱢᱚᱡᱽ ᱨᱤᱞᱥ ᱵᱷᱤᱰᱤᱭᱳ ᱟᱨ ᱯᱷᱳᱴᱳ ᱦᱚᱸᱭ ᱟᱯᱞᱳᱰ ᱮᱫᱟ᱾ ᱛᱚ ᱜᱟᱛᱮ ᱠᱚ, ᱚᱱᱟ ᱡᱟᱦᱟᱸ ᱯᱷᱳᱴᱳᱭ ᱟᱯᱞᱳᱰ ᱮᱫᱟ, ᱚᱱᱟ ᱯᱷᱳᱴᱳ ᱜᱮ ᱠᱩᱪ ᱦᱚᱲ, ᱠᱩᱪ ᱠᱨᱤᱭᱮᱴᱟᱨ ᱚᱱᱟ ᱯᱷᱳᱴᱳ ᱮᱰᱤᱴ ᱠᱟᱛᱮ, ᱟᱞᱛᱩ ᱯᱷᱟᱞᱛᱩ ᱮᱰᱤᱴ ᱠᱟᱛᱮ ᱟᱠᱚᱣᱟᱜ ᱯᱷᱮᱥᱵᱩᱠ ᱯᱨᱚᱯᱷᱟᱭᱤᱞ ᱨᱮᱠᱚ ᱰᱟᱞᱟᱣ ᱮᱫᱟ, ᱛᱟᱠᱤ ᱠᱩᱪ ᱵᱷᱤᱭᱩᱡᱽ, ᱠᱩᱪ ᱠᱚᱢᱮᱱᱴ ᱟᱨ ᱠᱩᱪ ᱟᱨᱱᱤᱝ ᱦᱩᱭᱩᱜ ᱚᱱᱟ ᱠᱷᱟᱹᱛᱤᱨ ᱛᱮ᱾ ᱞᱮᱠᱤᱱ ᱜᱟᱛᱮ ᱠᱚ, ᱱᱚᱣᱟ ᱫᱚ ᱵᱤᱞᱠᱩᱞ ᱜᱟᱞᱟᱛ ᱜᱮᱭᱟ᱾ ᱟᱢ ᱠᱳᱭ ᱵᱷᱤ ᱮᱠᱴᱟᱨ ᱱᱚᱣᱟ ᱫᱚ ᱛᱤᱥ ᱦᱚᱸ ᱵᱟᱭ ᱢᱟᱱᱟ ᱢᱮᱭᱟ ᱠᱤ ᱩᱱᱤᱭᱟᱜ ᱯᱷᱳᱴᱳ ᱟᱢᱟᱜ ᱯᱨᱚᱯᱷᱟᱭᱤᱞ ᱨᱮ ᱰᱟᱞᱟᱣ ᱢᱮ, ᱞᱮᱠᱤᱱ ᱩᱱᱤᱭᱟᱜ ᱯᱷᱳᱴᱳ ᱡᱮᱞᱮᱠᱟ ᱟᱡ ᱮ ᱰᱟᱞᱟᱣ ᱠᱟᱜ ᱚᱱᱠᱟ ᱜᱮᱢ ᱰᱟᱞᱟᱣᱟ, ᱛᱟᱵ ᱜᱮ ᱥᱟᱹᱦᱤ ᱛᱟᱦᱮᱱᱟ᱾ ᱟᱨ ᱚᱱᱟ ᱯᱷᱳᱴᱳ ᱟᱜᱟᱨ ᱟᱢ ᱜᱟᱞᱟᱛ ᱛᱟᱹᱨᱤᱠᱟ ᱛᱮ ᱮᱰᱤᱴ ᱠᱟᱛᱮ ᱚᱱᱟ ᱯᱷᱳᱴᱳ ᱟᱜᱟᱨ ᱟᱢᱟᱜ ᱯᱷᱮᱥᱵᱩᱠ ᱯᱨᱚᱯᱷᱟᱭᱤᱞ ᱥᱮ ᱤᱱᱥᱴᱟᱜᱨᱟᱢ ᱠᱚᱨᱮᱢ ᱰᱟᱞᱟᱣ ᱮᱫᱟ, ᱛᱚ ᱱᱚᱣᱟ ᱫᱚ ᱢᱤᱫᱴᱮᱱ ᱜᱟᱞᱟᱛ ᱪᱤᱡᱽ ᱠᱟᱱᱟ, ᱱᱚᱣᱟ ᱫᱚ ᱵᱟᱝ ᱦᱩᱭᱩᱜ ᱪᱟᱹᱦᱤ᱾ ᱛᱚ ᱥᱚᱞᱢᱟ ᱫᱤᱫᱤ ᱥᱟᱶᱛᱮ ᱦᱚᱸ ᱠᱩᱪ ᱱᱮᱛᱟᱨ ᱱᱚᱝᱠᱟ ᱜᱮ ᱦᱩᱭᱩᱜ ᱠᱟᱱᱟ᱾ ᱠᱩᱪ ᱚᱱᱠᱟᱱᱤᱡ ᱯᱷᱮᱥᱵᱩᱠ ᱠᱨᱤᱭᱮᱴᱟᱨ ᱟᱭᱢᱟ ᱜᱟᱱ ᱯᱷᱳᱴᱳ ᱩᱱᱤᱭᱟᱜ ᱮᱰᱤᱴ ᱠᱟᱛᱮ ᱯᱷᱮᱥᱵᱩᱠ ᱨᱮᱠᱚ ᱰᱟᱞᱟᱣ ᱮᱫᱟ᱾ ᱥᱚᱞᱢᱟ ᱫᱤᱫᱤ ᱱᱚᱣᱟ ᱜᱮ ᱵᱟᱭ ᱠᱩᱥᱤᱭᱟᱜ ᱠᱟᱱᱟ ᱟᱨ ᱱᱚᱣᱟ ᱠᱷᱟᱹᱛᱤᱨ ᱛᱮᱜᱮ ᱩᱱᱤ ᱥᱟᱱᱟᱢ ᱠᱷᱚᱱ ᱞᱟᱦᱟᱨᱮ ᱢᱤᱫᱴᱮᱱ ᱪᱮᱛᱟᱣᱱᱤ ᱮᱢ ᱠᱟᱱᱟᱭ ᱠᱤ ᱡᱟᱦᱟᱸᱭ ᱜᱮ ᱱᱚᱝᱠᱟᱱᱟᱜ ᱠᱟᱹᱢᱤ ᱯᱮ ᱠᱟᱹᱢᱤᱭᱮᱫᱟ, ᱵᱤᱞᱠᱩᱞ ᱥᱟᱵᱫᱷᱟᱱᱚᱜ ᱛᱟᱵᱚᱱ ᱯᱮ, ᱥᱟᱢᱲᱟᱜ ᱛᱟᱵᱚᱱ ᱯᱮ᱾ ᱪᱮᱫᱟᱜ ᱥᱮ ᱟᱜᱟᱨ ᱱᱚᱝᱠᱟ ᱜᱮ ᱪᱟᱞᱟᱜ ᱛᱮᱜᱮ ᱛᱟᱦᱮᱸᱭᱮᱱᱟ, ᱢᱮᱱᱠᱷᱟᱱ ᱦᱤᱡᱩᱜ ᱠᱟᱱ ᱫᱤᱱ ᱨᱮ ᱤᱧ ᱥᱟᱭᱵᱟᱨ ᱛᱷᱟᱱᱟᱧ ᱪᱟᱞᱟᱜᱼᱟ ᱟᱨ ᱥᱟᱭᱵᱟᱨ ᱛᱷᱟᱱᱟ ᱪᱟᱞᱟᱣ ᱠᱟᱛᱮ ᱟᱯᱮ ᱡᱚᱛᱚ ᱦᱚᱲᱤᱧ ᱠᱮᱥ ᱟᱯᱮᱭᱟ᱾ ᱛᱚ ᱜᱟᱛᱮ ᱠᱚ, ᱡᱟᱦᱟᱸ ᱛᱤᱱᱟᱹᱜ ᱦᱚᱲ ᱜᱮ ᱱᱚᱝᱠᱟᱱᱟᱜ ᱯᱷᱳᱴᱳ ᱟᱯᱮ ᱯᱮ ᱮᱰᱤᱴ ᱮᱫᱟ, ᱥᱚᱞᱢᱟ ᱫᱤᱫᱤᱭᱟᱜ ᱢᱮᱱ ᱠᱟᱛᱮ ᱫᱚ ᱵᱟᱝ, ᱡᱟᱦᱟᱸᱭ ᱦᱤᱨᱳᱭᱤᱱ ᱥᱮ ᱡᱟᱦᱟᱸᱭ ᱯᱟᱵᱽᱞᱤᱠᱟᱜ ᱜᱮ ᱟᱜᱟᱨ ᱯᱷᱳᱴᱳ ᱟᱯᱮ ᱱᱚᱝᱠᱟ ᱮᱰᱤᱴ ᱠᱟᱛᱮ ᱯᱮ ᱰᱟᱞᱟᱣ ᱮᱫᱟ, ᱢᱮᱱᱠᱷᱟᱱ ᱛᱚ ᱵᱤᱞᱠᱩᱞ ᱥᱟᱵᱫᱷᱟᱱᱚᱜ ᱛᱟᱵᱚᱱ ᱯᱮ᱾ ᱪᱮᱫᱟᱜ ᱥᱮ ᱱᱚᱝᱠᱟᱱᱟᱜ ᱯᱷᱳᱴᱳ ᱰᱟᱞᱟᱣ ᱛᱮᱫᱚ ᱚᱠᱚᱭᱟᱜ ᱟᱨᱱᱤᱝ, ᱵᱷᱤᱭᱩᱡᱽ ᱟᱨ ᱥᱟᱵᱥᱠᱨᱟᱭᱵᱟᱨ, ᱯᱷᱚᱞᱳᱣᱟᱨ ᱵᱟᱠᱚ ᱦᱤᱡᱩᱜ ᱠᱟᱱᱟ ᱪᱤᱞᱤ ᱦᱚᱸ᱾ ᱞᱮᱠᱤᱱ ᱢᱤᱫᱴᱮᱡ ᱠᱟᱛᱷᱟ ᱢᱮᱱᱟᱜᱼᱟ ᱠᱤ ᱟᱢ ᱟᱢᱟᱜ ᱞᱟᱭᱤᱯᱷ, ᱟᱢᱟᱜ ᱤᱭᱩᱴᱤᱭᱩᱵ ᱪᱮᱱᱮᱞ ᱥᱮ ᱟᱢᱟᱜ ᱡᱟᱦᱟᱸ ᱚᱱᱟ ᱯᱷᱮᱥᱵᱩᱠ ᱯᱮᱡᱽ ᱢᱮᱱᱟᱜ ᱛᱟᱢᱟ, ᱚᱱᱟ ᱨᱤᱠᱥ ᱨᱮᱢ ᱰᱟᱞᱟᱣ ᱫᱟᱲᱮᱭᱟᱜᱼᱟ᱾ ᱱᱚᱣᱟ ᱫᱚ ᱢᱤᱫᱴᱮᱡ ᱜᱟᱨᱮᱱᱴᱤ ᱦᱩᱭ ᱫᱟᱲᱮᱭᱟᱜᱼᱟ᱾ ᱛᱚ ᱥᱚᱞᱢᱟ ᱫᱤᱫᱤ ᱱᱚᱝᱠᱟ ᱜᱮ ᱠᱩᱪᱷᱩ ᱣᱟᱨᱱᱤᱝ ᱮ ᱮᱢ ᱠᱟᱱᱟ ᱜᱟᱛᱮ ᱠᱚ, ᱟᱯᱮ ᱱᱚᱰᱮ ᱯᱮ ᱧᱮᱞ ᱧᱟᱢ ᱫᱟᱲᱮᱭᱟᱜᱼᱟ᱾ ᱱᱚᱰᱮ ᱡᱟᱦᱟᱸ ᱫᱚ ᱥᱚᱞᱢᱟ ᱫᱤᱫᱤ ᱢᱮᱱ ᱠᱟᱜᱼᱟᱭ, ᱩᱱᱤᱭᱟᱜ ᱯᱤᱝᱠᱤ ᱦᱟᱸᱥᱫᱟ ᱟᱭᱰᱤ ᱨᱮ ᱠᱷᱚᱡ ᱠᱚᱢᱮᱱᱴ ᱢᱮᱱᱟᱜᱼᱟ, ᱟᱯᱮ ᱯᱮ ᱧᱮᱞ ᱫᱟᱲᱮᱭᱟᱜᱼᱟ ᱠᱤ ᱥᱟᱢᱵᱲᱟᱜ ᱛᱟᱵᱚᱱ ᱯᱮ, ᱟᱨ ᱵᱟᱝᱠᱷᱟᱱ ᱥᱟᱭᱵᱟᱨ ᱠᱨᱟᱭᱤᱢ ᱨᱮ ᱪᱟᱞᱟᱣ ᱠᱟᱛᱮᱧ ᱠᱮᱥ ᱟᱯᱮᱭᱟ᱾ ᱛᱚ ᱜᱟᱛᱮ ᱠᱚ, ᱱᱚᱝᱠᱟ ᱫᱚ ᱵᱤᱞᱠᱩᱞ ᱟᱞᱚᱯᱮ ᱠᱟᱹᱢᱤ ᱛᱟᱵᱚᱱᱟ, ᱛᱷᱚᱲᱟ ᱜᱟᱱ ᱥᱟᱵᱫᱷᱟᱱ ᱛᱟᱦᱮᱱ ᱨᱮᱱᱟᱜ ᱡᱚᱨᱩᱨᱚᱛ ᱯᱟᱲᱟᱣ ᱟᱯᱮ ᱠᱟᱱᱟ᱾ ᱟᱨ ᱟᱹᱰᱤ ᱡᱟᱹᱨᱩᱨᱤ ᱢᱮᱱᱟᱜᱼᱟ ᱠᱤ ᱥᱟᱵᱫᱷᱟᱱ ᱛᱟᱦᱮᱱ ᱪᱟᱹᱦᱤ, ᱟᱨ ᱵᱟᱯᱮ ᱥᱟᱵᱫᱷᱟᱱᱚᱜᱼᱟ ᱛᱚ ᱦᱤᱡᱩᱜ ᱠᱟᱱ ᱴᱟᱭᱤᱢ ᱨᱮ ᱫᱤᱠᱠᱟᱛ ᱦᱩᱭ ᱫᱟᱲᱮᱭᱟᱜᱼᱟ, ᱟᱨ ᱚᱱᱟ ᱞᱟᱹᱜᱤᱫ ᱡᱤᱢᱢᱮᱣᱟᱨ ᱠᱷᱩᱫ ᱵᱟ ᱠᱷᱩᱫ ᱯᱮ ᱦᱩᱭᱩᱜᱼᱟ᱾ ᱛᱚ ᱱᱚᱜᱼᱚᱭ ᱱᱚᱣᱟ ᱠᱷᱟᱹᱛᱤᱨ ᱜᱮ ᱜᱟᱛᱮ ᱠᱚ, ᱥᱚᱞᱢᱟ ᱫᱤᱫᱤ ᱢᱮᱱ ᱠᱟᱜᱼᱟᱭ ᱠᱤ ᱥᱟᱭᱵᱟᱨ ᱛᱷᱟᱱᱟ ᱨᱤᱧ ᱪᱟᱞᱟᱣ ᱠᱟᱛᱮᱧ ᱠᱮᱥ ᱫᱟᱲᱮᱭᱟᱯᱮᱭᱟ, ᱚᱱᱟᱛᱮ ᱱᱚᱝᱠᱟᱱᱟᱜ ᱯᱷᱳᱴᱳ ᱫᱚ ᱟᱞᱚᱯᱮ ᱰᱟᱞᱟᱣ ᱛᱤᱧᱟᱹ ᱮᱰᱤᱴ ᱠᱟᱛᱮ ᱫᱚ᱾ ᱟᱜᱟᱨ ᱟᱯᱮ ᱯᱷᱳᱴᱳ ᱤᱧ ᱨᱮᱱ ᱯᱷᱮᱱᱥ ᱠᱟᱱᱟ ᱯᱮ, ᱯᱷᱳᱴᱳ ᱰᱟᱞᱟᱣ ᱥᱟᱱᱟᱭᱮᱫ ᱯᱮᱭᱟ, ᱵᱤᱞᱠᱩᱞ ᱤᱧ ᱡᱮᱞᱮᱠᱟ ᱯᱷᱳᱴᱳᱧ ᱰᱟᱞᱟᱣ ᱠᱟᱜᱼᱟ ᱚᱱᱠᱟ ᱜᱮ ᱯᱷᱳᱴᱳ ᱰᱟᱞᱟᱣ ᱛᱟᱵᱚᱱ ᱯᱮ, ᱚᱱᱟ ᱨᱮᱫᱚ ᱠᱳᱭ ᱟᱯᱚᱛᱛᱤ ᱵᱟᱹᱱᱩᱜ ᱛᱤᱧᱟᱹ᱾ ᱪᱮᱫᱟᱜ ᱥᱮ ᱩᱱᱤ ᱫᱚ ᱢᱤᱫᱴᱮᱡ ᱦᱤᱨᱳᱭᱤᱱ ᱠᱟᱱᱟ, ᱯᱚᱯᱩᱞᱟᱨ ᱦᱤᱨᱳᱭᱤᱱ ᱠᱟᱱᱟ, ᱟᱯᱮ ᱩᱱᱤ ᱨᱮᱯᱮ ᱯᱷᱮᱱᱥ ᱠᱟᱱᱟ, ᱛᱚ ᱯᱮ ᱰᱟᱞᱟᱣ ᱫᱟᱲᱮᱭᱟᱛᱟᱭᱟ, ᱞᱮᱠᱤᱱ ᱠᱳᱭ ᱵᱷᱤ ᱮᱰᱤᱴᱤᱝ ᱵᱟᱝ ᱛᱟᱦᱮᱱ ᱪᱟᱹᱦᱤ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱯᱮ ᱵᱟᱲᱟᱭ ᱠᱮᱫᱟ ᱥᱚᱞᱢᱟ ᱫᱤᱫᱤ ᱥᱟᱭᱵᱟᱨ ᱛᱷᱟᱱᱟ ᱨᱮ ᱪᱮᱫ ᱞᱟᱹᱜᱤᱫ ᱪᱟᱞᱟᱜ ᱮ ᱢᱮᱱᱮᱫ ᱛᱟᱦᱮᱱᱟ ᱟᱨ ᱚᱠᱚᱭ ᱠᱮᱥ ᱟᱠᱚᱣᱟ, ᱛᱚ ᱚᱱᱟ ᱦᱚᱸ ᱟᱵᱚ ᱵᱚᱱ ᱵᱟᱲᱟᱭ ᱪᱩᱠᱟᱹᱣ ᱠᱮᱫᱟ᱾ ᱟᱨ ᱜᱟᱛᱮ ᱠᱚ, ᱥᱚᱞᱢᱟ ᱫᱤᱫᱤ ᱡᱟᱦᱟᱸ ᱫᱚ ᱩᱱᱤᱭᱟᱜ ᱚᱨᱤᱡᱤᱱᱟᱞ ᱟᱭᱰᱤ ᱡᱟᱦᱟᱸ ᱢᱮᱱᱟᱜ ᱛᱟᱭᱟ ᱯᱤᱝᱠᱤ ᱦᱟᱸᱥᱫᱟᱜ ᱠᱟᱛᱮ, ᱟᱯᱮ ᱤᱱᱥᱴᱟᱜᱨᱟᱢ ᱨᱮᱯᱮ ᱧᱟᱢ ᱫᱟᱲᱮᱭᱟᱜᱼᱟ, ᱥᱟᱛ ᱨᱮ ᱯᱷᱮᱥᱵᱩᱠ ᱨᱮᱯᱮ ᱧᱟᱢ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱡᱚᱦᱟᱨ᱾